ᱡᱚᱦᱟᱨ ᱥᱟᱱᱟᱢ ᱠᱚ, ᱯᱟᱞᱮ ᱵᱮᱥ ᱜᱮ ᱢᱮᱱᱟᱜ ᱟᱠᱟᱫ ᱯᱮ ᱛᱟᱵᱚᱱᱟ᱾ ᱟᱨ ᱱᱚᱣᱟ ᱪᱮᱱᱮᱞ ᱫᱚᱯᱮ ᱧᱮᱞ ᱤᱫᱤᱭᱮᱫ ᱜᱮᱭᱟ, ᱱᱚᱣᱟ ᱫᱮᱥ ᱫᱤᱥᱚᱢ ᱱᱤᱭᱩᱡᱽ ᱫᱚᱯᱮ ᱧᱮᱞ ᱤᱫᱤᱭᱮᱫ ᱜᱮ ᱛᱟᱵᱚᱱᱟ᱾ ᱛᱮᱦᱮᱧᱟᱜ ᱢᱩᱬᱩᱫ ᱠᱷᱚᱵᱚᱨ ᱟᱸᱡᱚᱢ ᱟᱯᱮ ᱠᱟᱹᱱᱟᱹᱧ᱾ ᱱᱚᱣᱟ ᱞᱟᱦᱟ ᱨᱮᱱᱟᱜ ᱵᱷᱤᱰᱤᱭᱳ ᱮᱥᱮᱠᱟ ᱨᱮᱱᱟᱜ ᱛᱟᱦᱮᱸ ᱠᱟᱱᱟ, ᱱᱤᱛᱚᱜ ᱟᱨᱦᱚᱸ ᱮᱥᱮᱠᱟ ᱨᱮᱱᱟᱜ ᱜᱤᱧ ᱟᱹᱜᱩ ᱟᱠᱟᱫᱼᱟ, ᱡᱟᱦᱟᱸ ᱫᱚ ᱮᱥᱮᱠᱟ ᱡᱷᱟᱲᱠᱷᱚᱸᱰ ᱨᱮᱱᱟᱜ᱾ ᱱᱚᱣᱟ ᱤᱫᱤ ᱠᱟᱛᱮ ᱨᱟᱯᱟᱪᱟᱜ ᱢᱟ ᱪᱟᱞᱟᱜ ᱠᱟᱱ ᱜᱮ᱾ ᱞᱟᱦᱟ ᱨᱮᱱᱟᱜ ᱵᱷᱤᱰᱤᱭᱳ ᱨᱮᱵᱚᱱ ᱧᱮᱞ ᱠᱮᱫᱟ, ᱜᱷᱟᱴᱥᱤᱞᱟᱹ ᱨᱮ ᱡᱟᱦᱟᱸᱭ ᱯᱟᱨᱥᱮᱛ ᱜᱚᱢᱠᱮ ᱢᱮᱱᱟᱭᱟ, ᱢᱟᱱᱚᱛᱟᱱ ᱜᱚᱱᱮᱥ ᱪᱚᱱᱫᱨᱚ ᱢᱩᱨᱢᱩ, ᱩᱱᱤ ᱫᱟᱹᱵᱤ ᱟᱠᱟᱫᱟᱭ ᱟᱡ ᱴᱷᱮᱱ ᱡᱟᱦᱟᱸ ᱥᱟᱨᱴᱤᱯᱷᱤᱠᱮᱴ ᱢᱮᱱᱟᱜᱼᱟ, 2013-14 ᱨᱮ ᱨᱮᱡᱤᱥᱴᱨᱮᱥᱚᱱ ᱟᱠᱟᱱᱟ, ᱚᱱᱟᱜᱮ ᱚᱛᱷᱮᱱᱴᱤᱠ ᱫᱚ ᱠᱟᱱᱟ, ᱚᱱᱟᱜᱮ ᱟᱥᱚᱞᱟᱜ ᱫᱚ ᱠᱟᱱᱟ ᱟᱨ ᱱᱤᱛᱚᱜ ᱪᱟᱹᱞᱩ ᱨᱮ ᱢᱮᱱᱟᱜᱼᱟ᱾ ᱪᱟᱹᱠᱩᱞᱤᱭᱟᱹ ᱨᱮᱱᱟᱜ ᱫᱚ ᱞᱮᱯᱥ ᱟᱠᱟᱱᱟ ᱩᱱᱤᱭᱟᱜ ᱢᱮᱱ ᱞᱮᱠᱟ ᱛᱮᱫᱚ᱾ ᱩᱱᱤ ᱯᱟᱨᱥᱮᱛ ᱜᱚᱢᱠᱮ ᱮᱥᱮᱠᱟ ᱢᱩᱬᱩᱫ ᱚᱯᱷᱤᱥ ᱧᱩᱛᱩᱢ ᱛᱮ ᱜᱚᱢᱠᱮ ᱩᱢᱩᱞᱮ ᱵᱮᱱᱟᱣ ᱟᱠᱟᱫᱼᱟ᱾ ᱱᱚᱣᱟ ᱵᱟᱹᱠᱷᱩᱞ ᱟᱹᱨᱩ ᱯᱷᱮᱨᱟᱣ ᱞᱟᱹᱜᱤᱫ ᱜᱷᱟᱴᱥᱤᱞᱟᱹ ᱨᱤᱱᱤᱡ ᱵᱤᱫᱷᱟᱭᱚᱠ ᱜᱚᱢᱠᱮ ᱢᱟᱱᱚᱛᱟᱱ ᱨᱟᱢᱫᱟᱥ ᱥᱚᱨᱮᱱ ᱴᱷᱮᱡ ᱮ ᱱᱮᱦᱚᱨ ᱞᱮᱱᱟ, ᱟᱹᱨᱡᱤ ᱞᱮᱫᱟᱭ᱾ ᱟᱡ ᱴᱷᱮᱱ ᱡᱟᱦᱟᱸ, ᱟᱡ ᱡᱟᱦᱟᱸ ᱞᱮᱠᱟᱭ ᱵᱮᱱᱟᱣ ᱟᱠᱟᱫᱼᱟ, ᱚᱱᱟ ᱟᱹᱨᱩ ᱯᱷᱮᱨᱟᱣ ᱞᱟᱹᱜᱤᱫ᱾ ᱢᱮᱱᱠᱷᱟᱱ ᱵᱤᱫᱷᱟᱭᱚᱠ ᱜᱚᱢᱠᱮ ᱫᱚ ᱟᱡᱟᱜ ᱠᱟᱛᱷᱟ ᱨᱮ ᱵᱟᱝ ᱮ ᱢᱮᱫ ᱞᱩᱛᱩᱨᱟᱜ ᱱᱟ, ᱵᱟᱝ ᱮ ᱦᱮᱛᱟᱣᱟᱜ ᱱᱟ᱾ ᱚᱱᱟᱛᱮ ᱩᱱᱤ ᱪᱮᱛᱟᱱ ᱢᱟᱱᱚᱛᱟᱱ ᱢᱩᱨᱢᱩ ᱜᱚᱢᱠᱮ ᱫᱚ ᱵᱮᱠᱩᱥᱤ ᱥᱚᱫᱚᱨ ᱟᱠᱟᱫᱼᱟᱭ, ᱩᱱᱤ ᱟᱹᱲᱤᱥ ᱟᱠᱟᱱᱟᱭ᱾ ᱠᱷᱟᱱ ᱚᱠᱟ ᱞᱮᱠᱟ ᱟᱹᱲᱤᱥ ᱟᱠᱟᱱᱟᱭ, ᱩᱱᱤᱭᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ᱾ ᱫᱮᱞᱟ ᱮᱱᱠᱷᱟᱱ ᱚᱱᱟᱜᱮ ᱠᱟᱹᱴᱤᱡ ᱟᱸᱡᱚᱢ ᱧᱚᱜ ᱯᱮ ᱛᱟᱵᱚᱱ᱾ ᱟᱪᱪᱷᱟ, ᱦᱮᱸ᱾ ᱜᱚᱢᱠᱮ, ᱦᱮᱸ᱾ ᱱᱚᱰᱮ ᱡᱟᱦᱟᱸ ᱞᱤᱧ ᱧᱮᱞᱮᱜᱼᱟ, ᱦᱮᱸ᱾ ᱱᱚᱰᱮ ᱚᱞ ᱟᱠᱟᱱᱟ, ᱡᱷᱟᱲᱠᱷᱚᱸᱰ ᱥᱚᱨᱠᱟᱨ, ᱦᱮᱸ᱾ ᱵᱤᱫᱷᱟᱭᱚᱠ ᱱᱤᱫᱷᱤ ᱥᱮ ᱱᱤᱨᱢᱤᱛ, ᱦᱮᱸ᱾ ᱥᱤᱞᱟᱱᱭᱟᱥ ᱢᱟᱱᱚᱱᱤᱭᱟ ᱥᱨᱤ ᱨᱟᱢᱫᱟᱥ ᱥᱚᱨᱮᱱ ᱜᱚᱢᱠᱮ᱾ ᱨᱟᱢᱫᱟᱥ ᱥᱚᱨᱮᱱ ᱜᱚᱢᱠᱮ ᱱᱚᱣᱟᱭ ᱦᱳᱭ, ᱵᱮᱱᱟᱣ ᱟᱠᱟᱫ ᱠᱚᱣᱟ, ᱦᱳᱭ, ᱦᱳᱭ᱾ ᱪᱮᱫ ᱮ ᱵᱮᱱᱟᱣ ᱟᱠᱟᱫ ᱠᱚᱣᱟ? ᱱᱚᱣᱟ ᱫᱚ ᱱᱩᱠᱩ ᱠᱟᱱᱟ ᱠᱚ, ᱢᱟᱱᱮ ᱱᱩᱠᱩ ᱟᱠᱚᱣᱟᱜ ᱱᱚᱣᱟ ᱥᱚᱝᱜᱚᱴᱷᱚᱱ ᱠᱟᱱ ᱛᱟᱠᱚᱣᱟ, ᱟᱠᱚᱣᱟᱜ ᱥᱚᱢᱤᱛᱤ ᱠᱟᱱ ᱛᱟᱠᱚᱣᱟ᱾ ᱟᱪᱪᱷᱟ᱾ ᱵᱷᱟᱨᱚᱛᱤᱭᱚ ᱜᱳᱨᱠᱷᱟ ᱥᱚᱢᱤᱛᱤ ᱨᱮᱭᱟᱜ ᱥᱚᱝᱜᱚᱴᱷᱚᱱ ᱠᱟᱱᱟ, ᱥᱚᱢᱤᱛᱤ ᱠᱟᱱᱟ᱾ ᱦᱳᱭ᱾ ᱱᱚᱣᱟ ᱫᱚ ᱵᱷᱟᱨᱚᱛᱤᱭᱚ ᱜᱳᱨᱠᱷᱟ ᱥᱚᱢᱤᱛᱤ᱾ ᱦᱳᱭ᱾ ᱢᱚᱩ ᱵᱷᱟᱱᱰᱟᱨ ᱡᱷᱟᱲᱠᱷᱚᱸᱰ᱾ ᱢᱚᱩ ᱵᱷᱟᱱᱰᱟᱨ ᱡᱷᱟᱲᱠᱷᱚᱸᱰ᱾ ᱱᱚᱣᱟ ᱜᱮ ᱮᱢᱟᱦᱟᱫ ᱠᱚᱣᱟᱭ, ᱛᱮᱭᱟᱨᱟᱫ ᱠᱚᱣᱟᱭ᱾ ᱢᱮᱱᱠᱷᱟᱱ ᱟᱹᱞᱤᱧᱟᱜ ᱱᱚᱣᱟ ᱨᱮ ᱢᱮᱱ ᱠᱟᱛᱷᱟ, ᱱᱩᱠᱩ ᱵᱟᱨ ᱜᱟᱱᱰᱟ ᱜᱟᱱ ᱜᱮ ᱢᱮᱱᱟᱜ ᱠᱚᱣᱟ ᱱᱮᱯᱟᱞᱤ ᱠᱚ, ᱟᱨ ᱟᱵᱚ ᱱᱩᱱᱟᱹᱜ ᱥᱟᱭ ᱥᱟᱭ ᱦᱚᱲ ᱢᱮᱱᱟᱜ ᱵᱚᱱᱟ, ᱮᱥᱮᱠᱟ ᱜᱩᱨᱩ ᱜᱚᱢᱠᱮ ᱨᱮᱱ ᱱᱩᱱᱟᱹᱜ ᱤᱭᱟᱹ ᱢᱮᱱᱟᱜ ᱠᱚᱣᱟ, ᱢᱮᱱᱠᱷᱟᱱ ᱟᱵᱚ ᱫᱚ ᱚᱸᱰᱮ ᱵᱟᱭ ᱮᱢᱟᱦᱟᱜ ᱵᱚᱱᱟ᱾ ᱱᱚᱜᱼᱚ ᱱᱚᱣᱟ ᱜᱮ ᱟᱹᱰᱤ ᱫᱩᱠ ᱨᱮᱭᱟᱜ ᱠᱟᱛᱷᱟ᱾ ᱪᱮᱫ ᱞᱤᱧ ᱢᱮᱱᱟ, ᱟᱵᱚᱨᱮᱱ ᱦᱚᱲ ᱜᱮ, ᱱᱤᱡᱮᱨᱮᱱ ᱦᱚᱲ ᱠᱟᱱᱟ, ᱮᱢᱮᱞᱮ ᱱᱤᱡᱮ ᱠᱟᱱᱟᱭ, ᱟᱨ ᱩᱱᱤ ᱥᱟᱶᱛᱮ ᱟᱡ ᱨᱮᱱ ᱯᱨᱚᱛᱤᱱᱤᱫᱷᱤ ᱠᱚ ᱱᱤᱡᱮᱨᱮᱱ ᱠᱟᱱᱟ ᱠᱚ, ᱢᱮᱱᱠᱷᱟᱱ ᱟᱵᱚ ᱞᱟᱹᱜᱤᱫ ᱫᱚ ᱵᱟᱠᱚ ᱛᱮᱭᱟᱨ ᱠᱮᱜᱼᱟ᱾ ᱟᱵᱚᱣᱟᱜ ᱱᱚᱰᱮ ᱫᱮᱠᱷᱟᱣ ᱵᱤᱱ ᱟᱵᱚᱣᱟᱜ ᱫᱚᱦᱲᱟ ᱛᱮ᱾ ᱠᱮᱢᱨᱟᱢᱮᱱ ᱱᱩᱭ ᱥᱟᱞᱠᱷᱩ ᱥᱚᱨᱮᱱ ᱢᱮᱱᱟᱭ ᱛᱟᱵᱚᱱᱟ᱾ ᱥᱟᱞᱠᱷᱩ ᱥᱚᱨᱮᱱ ᱵᱟᱹᱵᱩ, ᱟᱹᱵᱤᱱ ᱫᱮᱠᱷᱟᱣ ᱵᱤᱱ ᱱᱚᱰᱮ᱾ ᱦᱳᱭ᱾ ᱱᱚᱜᱼᱚᱭ᱾ ᱦᱳᱭ, ᱱᱚᱣᱟ ᱫᱚ ᱟᱵᱚᱣᱟᱜ ᱮᱥᱮᱠᱟ ᱦᱟᱜ ᱚᱯᱷᱤᱥ ᱠᱟᱱᱟ, ᱟᱨ ᱚᱯᱷᱤᱥ ᱠᱟᱢ ᱨᱮᱥᱤᱰᱮᱱᱥ ᱠᱟᱱᱟ᱾ ᱱᱚᱣᱟ ᱫᱚ ᱟᱹᱞᱤᱧ, ᱠᱷᱟᱥ ᱠᱟᱛᱮ ᱟᱹᱞᱤᱧ ᱯᱟᱨᱥᱮᱛ ᱜᱚᱢᱠᱮ, ᱮᱥᱮᱠᱟ ᱡᱷᱟᱲᱠᱷᱚᱸᱰ ᱨᱤᱱ, ᱱᱚᱣᱟ ᱜᱷᱟᱴᱥᱤᱞᱟ ᱦᱮᱰ ᱚᱯᱷᱤᱥ ᱨᱤᱱ ᱟᱹᱞᱤᱧ, ᱱᱚᱣᱟ ᱫᱚ ᱟᱹᱞᱤᱧᱟᱜ ᱢᱟᱱᱮ ᱦᱚᱛᱮᱛᱮ, ᱟᱹᱞᱤᱧᱟᱜ ᱱᱚᱣᱟ ᱟᱹᱵᱤᱱᱟᱜ ᱠᱷᱚᱨᱚᱪ ᱵᱚᱨᱚᱪ, ᱟᱹᱞᱤᱧᱟᱜ ᱠᱷᱚᱨᱚᱪ ᱟᱹᱵᱤᱱᱟᱜ ᱛᱮ᱾ ᱠᱷᱚᱨᱚᱪ ᱠᱟᱛᱮ ᱜᱮ ᱱᱚᱣᱟ ᱠᱚᱵᱤᱱ ᱦᱳᱭ, ᱱᱚᱣᱟ ᱠᱚᱫᱚ ᱟᱹᱞᱤᱧᱟᱜ ᱤᱭᱟᱹ ᱛᱮᱜᱮ ᱟᱹᱞᱤᱧ ᱞᱤᱧ ᱛᱮᱭᱟᱨ ᱟᱠᱟᱫ, ᱥᱟᱡᱟᱣ ᱟᱠᱟᱫ ᱞᱤᱧ᱾ ᱪᱮᱫᱟᱜ? ᱜᱩᱨᱩ ᱜᱚᱢᱠᱮ ᱟᱥᱲᱟ ᱠᱟᱱᱟ, ᱜᱩᱨᱩ ᱜᱚᱢᱠᱮᱭᱟᱜ ᱟᱠᱷᱲᱟ ᱠᱟᱱᱟ, ᱦᱮᱸ, ᱜᱚᱢᱠᱮ ᱩᱢᱩᱞ ᱟᱹᱞᱤᱧ ᱞᱤᱧ ᱚᱞ ᱠᱚ ᱟᱠᱟᱫ, ᱦᱮᱸ᱾ ᱟᱹᱵᱤᱱ ᱠᱤ ᱫᱟᱹᱵᱤ ᱵᱟᱹᱵᱤᱱ ᱫᱚᱦᱚ ᱞᱮᱫᱼᱟ? ᱚᱸᱰᱮ ᱡᱚᱠᱷᱚᱱᱮ ᱵᱮᱱᱟᱣ ᱠᱮᱜᱼᱟ ᱨᱟᱢᱫᱟᱥ ᱜᱚᱢᱠᱮ, ᱟᱵᱚᱭᱤᱡ ᱵᱤᱫᱷᱟᱭᱚᱠ ᱡᱟᱦᱟᱸᱭ, ᱦᱮᱸ, ᱜᱷᱟᱴᱥᱤᱞᱟᱹ ᱨᱤᱱᱤᱡ, ᱦᱮᱸ, ᱵᱤᱫᱷᱟᱭᱚᱠ, ᱦᱮᱸ, ᱦᱮᱸ, ᱢᱟᱱᱚᱛᱟᱱ ᱨᱟᱢᱫᱟᱥ ᱥᱚᱨᱮᱱ ᱜᱚᱢᱠᱮ, ᱩᱱᱤ ᱴᱷᱮᱱ ᱠᱤ ᱟᱹᱵᱤᱱ ᱵᱟᱹᱵᱤᱱ ᱨᱟᱜ ᱨᱚᱫᱷᱚᱱ ᱞᱮᱫᱼᱟ? ᱮᱠᱫᱚᱢ ᱞᱤᱧ ᱨᱟᱜ ᱨᱚᱫᱷᱚᱱ ᱞᱮᱫᱼᱟ᱾ ᱚᱸᱰᱮ ᱠᱤᱱ ᱛᱟᱦᱮᱸ ᱠᱟᱱᱟ, ᱱᱚᱸᱰᱮ ᱠᱚ ᱦᱮᱡ ᱮᱱᱟ, ᱚᱸᱰᱮ ᱡᱚᱛᱚᱣᱟᱜ ᱠᱟᱛᱷᱟ ᱵᱟᱛᱨᱟ ᱦᱩᱭᱮᱱᱟ᱾ ᱩᱱᱤ ᱥᱟᱶᱛᱮ ᱠᱟᱹᱱᱦᱩ ᱥᱟᱢᱚᱱᱛ ᱦᱚᱸᱭ ᱛᱟᱦᱮᱸ ᱠᱟᱱᱟ᱾ ᱟᱹᱞᱤᱧ ᱩᱱᱤ ᱦᱚᱸᱞᱤᱧ ᱢᱮᱛᱟᱭ ᱠᱟᱱᱟ, "ᱜᱚᱢᱠᱮ, ᱟᱵᱚᱣᱟᱜ ᱚᱱᱟ ᱮᱥᱮᱠᱟ ᱚᱯᱷᱤᱥ ᱵᱚᱱ ᱧᱮᱞᱟ ᱠᱟᱹᱴᱤᱡ, ᱱᱚᱣᱟ ᱦᱚᱸ ᱡᱩᱫᱤ ᱡᱟᱦᱟᱱᱟᱜ ᱱᱚᱝᱠᱟ ᱤᱭᱟᱹ ᱵᱚᱱ ᱫᱟᱲᱮᱭᱟᱜ ᱠᱷᱟᱱ, ᱦᱮᱸ, ᱦᱮᱞᱯ ᱟᱵᱚᱣᱟᱜ ᱠᱟᱱᱟ, ᱦᱮᱸ, ᱛᱚ ᱟᱹᱰᱤ ᱱᱟᱯᱟᱭ ᱠᱚᱜᱼᱟ᱾" ᱟᱫᱚ ᱢᱮᱱᱠᱷᱟᱱ ᱩᱱᱤ ᱦᱮᱛᱟ ᱦᱚᱸ ᱵᱟᱭ ᱦᱮᱛᱟ ᱞᱮᱜᱼᱟ᱾ ᱯᱷᱳᱱ ᱨᱮ ᱪᱷᱩᱴᱟᱹᱣ ᱮᱱᱟᱭ, ᱱᱟ ᱠᱟᱹᱱᱦᱩ ᱥᱟᱢᱚᱱᱛ ᱮ ᱦᱮᱡ ᱞᱮᱱᱟ, ᱱᱟ ᱨᱟᱢᱫᱟᱥ ᱥᱚᱨᱮᱱᱮ ᱦᱮᱡ ᱞᱮᱱᱟ᱾ ᱱᱚᱰᱮ ᱫᱚᱠᱤᱱ ᱚᱵᱚᱦᱮᱞᱟ ᱠᱟᱱᱟ, ᱢᱟᱱᱮ ᱵᱟᱠᱚ ᱢᱮᱱᱟ ᱚᱱᱮ, ᱞᱳᱦᱟ ᱞᱳᱦᱟᱭ ᱠᱟᱴᱛᱟ ᱦᱟᱭ, ᱱᱚᱜᱼᱚ ᱱᱚᱝᱠᱟ ᱚᱵᱚᱥᱛᱷᱟ ᱦᱩᱭᱮᱱᱟ᱾ ᱢᱟᱱᱮ ᱱᱚᱣᱟ ᱫᱚ ᱟᱹᱰᱤ ᱫᱩᱠ ᱵᱩᱡᱷᱟᱹᱜᱼᱟ᱾ ᱢᱤᱫᱴᱟᱝ ᱟᱵᱚᱣᱟᱜ ᱥᱚᱝᱜᱚᱴᱷᱚᱱ ᱡᱩᱫᱤ ᱵᱟᱵᱤᱱ ᱤᱭᱟᱹᱭᱟ, ᱥᱟᱯᱳᱨᱴᱟ, ᱦᱮᱸ, ᱛᱟᱦᱚᱞᱮ ᱫᱚ ᱚᱠᱚᱭᱟᱜ ᱟᱥᱟ ᱵᱤᱱ ᱠᱷᱚᱡᱚᱜ ᱠᱟᱱᱟ, ᱢᱟᱥᱮ ᱞᱟᱹᱭ ᱢᱮ? ᱟᱹᱵᱤᱱ ᱮᱢᱮᱞᱮ ᱵᱤᱱ ᱞᱟᱹᱭᱚᱜ ᱠᱟᱱᱟ, ᱛᱚ ᱩᱱᱠᱩ ᱵᱟᱨ ᱜᱟᱱᱰᱟ ᱜᱮ ᱢᱮᱱᱟᱜ ᱠᱚᱣᱟ, ᱟᱨ ᱟᱞᱮ ᱫᱚ ᱱᱩᱱᱟᱹᱜ ᱥᱟᱭ ᱥᱟᱭ ᱢᱮᱱᱟᱜᱼᱟ ᱟᱢᱟᱜ ᱵᱤᱫᱷᱟᱱ ᱥᱚᱵᱷᱟ ᱪᱷᱮᱛᱨᱚ ᱨᱮ᱾ ᱱᱚᱣᱟ ᱠᱚᱫᱚ ᱵᱚᱦᱩᱛ ᱵᱷᱩᱞ ᱠᱟᱹᱢᱤ ᱠᱟᱱᱟ᱾ ᱮᱱᱨᱮᱦᱚᱸ ᱮᱱᱠᱷᱟᱱ ᱫᱤᱥᱩᱣᱟᱹ ᱠᱚ ᱪᱮᱫ ᱵᱤᱱ ᱢᱮᱛᱟ ᱠᱚᱣᱟ, ᱟᱨ ᱱᱩᱭ ᱵᱤᱫᱷᱟᱭᱚᱠ ᱜᱚᱢᱠᱮ ᱟᱨ ᱫᱚᱦᱲᱟ ᱛᱮ ᱪᱮᱫ ᱵᱤᱱ ᱢᱮᱛᱟᱭᱟ? ᱫᱚᱦᱲᱟ ᱛᱮ ᱡᱩᱫᱤ ᱢᱮᱱ ᱥᱟᱱᱟᱭᱮᱫ ᱵᱤᱱ ᱠᱷᱟᱱ᱾ ᱱᱤᱭᱟᱹ ᱜᱮᱞᱤᱧ ᱢᱮᱛᱟᱭᱟ᱾ ᱱᱚᱣᱟ ᱪᱮᱱᱮᱞ ᱢᱟᱫᱽᱫᱷᱚᱢ ᱛᱮ ᱟᱹᱵᱤᱱ, ᱦᱮᱸ, ᱦᱮᱸ, ᱫᱤᱥᱩᱣᱟᱹ ᱠᱚ ᱢᱮᱛᱟ ᱠᱚᱵᱤᱱ᱾ ᱟᱨ ᱱᱤᱭᱟᱹ ᱜᱮᱞᱤᱧ ᱢᱮᱱᱟ, ᱱᱚᱣᱟ ᱪᱮᱱᱮᱞ ᱢᱟᱫᱽᱫᱷᱚᱢ ᱛᱮ ᱱᱤᱭᱟᱹ ᱜᱮᱞᱤᱧ ᱱᱮᱦᱚᱨᱚᱜᱼᱟ ᱮᱢᱮᱞᱮ ᱜᱚᱢᱠᱮ ᱴᱷᱮᱱ, ᱡᱮ ᱟᱵᱚᱣᱟᱜ ᱡᱟᱦᱟᱸ ᱥᱚᱝᱜᱚᱴᱷᱚᱱ ᱢᱮᱱᱟᱜᱼᱟ, ᱮᱥᱮᱠᱟ ᱢᱮᱱᱟᱜᱼᱟ, ᱜᱩᱨᱩ ᱜᱚᱢᱠᱮᱭᱟᱜ ᱱᱩᱱ ᱢᱟᱨᱟᱝ ᱯᱩᱨᱟᱹ ᱣᱟᱨᱞᱰ ᱨᱮ ᱱᱤᱛᱚᱜ ᱫᱚ ᱪᱟᱞᱟᱜ ᱠᱟᱱᱟ, ᱩᱱᱤ ᱫᱚ ᱠᱟᱹᱴᱤᱡ ᱱᱟᱥᱮᱱᱟᱜ ᱥᱟᱯᱳᱨᱴ ᱮ ᱵᱤᱱ, ᱩᱱᱤ ᱡᱟᱦᱟᱱᱟᱜ ᱮᱢᱟᱭ ᱵᱤᱱ, ᱪᱮᱭᱟᱨ ᱵᱮᱧᱪ ᱨᱮᱦᱚᱸ ᱮᱢᱟᱭ ᱵᱤᱱ, ᱭᱟ ᱚᱲᱟᱜ ᱨᱮᱦᱚᱸ ᱛᱮᱭᱟᱨᱟᱭ ᱵᱤᱱ, ᱭᱟ ᱫᱮᱣᱟᱞ ᱨᱮᱦᱚᱸ ᱜᱷᱚᱨᱟᱣᱟᱭ ᱵᱤᱱ, ᱱᱚᱣᱟ ᱢᱟ ᱮᱠᱫᱚᱢ ᱵᱟᱵᱤᱱ ᱤᱭᱟᱹ ᱠᱟᱱᱟ᱾ ᱠᱷᱟᱹᱞᱤ ᱟᱹᱞᱤᱧ ᱯᱟᱨᱥᱮᱛ ᱜᱚᱢᱠᱮ ᱦᱤᱥᱟᱹᱵ ᱛᱮ ᱟᱹᱞᱤᱧᱟᱜ ᱠᱷᱚᱨᱚᱪ ᱠᱷᱚᱨᱪᱟ ᱛᱮ, ᱟᱹᱞᱤᱧᱟᱜ ᱫᱤᱞ ᱫᱟᱲᱮ ᱛᱮ, ᱟᱹᱞᱤᱧ ᱴᱷᱮᱱ ᱱᱚᱣᱟ ᱚᱱᱟ ᱡᱟᱡᱽᱵᱟ ᱛᱟᱦᱮᱸ ᱠᱟᱱᱟ, ᱚᱱᱟ ᱢᱤᱫᱴᱟᱝ, ᱪᱮᱫ ᱠᱚ ᱢᱮᱱᱟ, ᱩᱭᱦᱟᱹᱨ ᱛᱟᱦᱮᱸ ᱠᱟᱱᱟ, ᱟᱨ ᱚᱱᱟ ᱡᱮᱱᱩᱱ ᱛᱟᱦᱮᱸ ᱠᱟᱱᱟ, ᱚᱱᱟ ᱥᱮᱱᱛᱮ ᱟᱹᱞᱤᱧᱟᱜ ᱠᱷᱚᱨᱪᱟ ᱛᱮ ᱱᱚᱣᱟ ᱫᱚ ᱟᱹᱞᱤᱧ ᱞᱤᱧ ᱛᱮᱭᱟᱨ ᱟᱠᱟᱫᱼᱟ᱾ ᱟᱨ ᱵᱟᱝᱠᱷᱟᱱ ᱡᱟᱦᱟᱸ ᱛᱤᱱᱟᱹᱜ ᱜᱮ ᱱᱩᱠᱩ ᱟᱹᱵᱤᱱ ᱱᱚᱣᱟ ᱜᱷᱟᱴᱥᱤᱞᱟ ᱪᱟᱸᱜᱟ ᱚᱯᱷᱤᱥ ᱨᱤᱱ, ᱦᱮᱰ ᱚᱯᱷᱤᱥ ᱨᱤᱱ ᱠᱩᱞᱤ ᱠᱚᱵᱤᱱ ᱥᱚᱦᱮᱫ ᱠᱚ, ᱩᱱᱠᱩ ᱫᱚ ᱡᱚᱛᱚ ᱠᱚ ᱞᱟᱹᱭᱟ ᱱᱚᱣᱟ ᱫᱚ ᱡᱷᱟᱲᱠᱷᱚᱸᱰ ᱮᱥᱮᱠᱟ ᱚᱯᱷᱤᱥ ᱠᱟᱱᱟ, ᱜᱚᱱᱮᱥ ᱜᱚᱢᱠᱮ ᱛᱮᱭᱟᱨ ᱟᱠᱟᱫᱼᱟᱭ ᱱᱚᱣᱟ ᱵᱟᱣᱩᱱᱰᱟᱨᱤ ᱠᱚᱫᱚ᱾ ᱱᱚᱜᱼᱚ ᱱᱚᱝᱠᱟ ᱵᱚᱲᱚ ᱫᱩᱠ ᱵᱩᱡᱷᱟᱹᱜᱼᱟ᱾ ᱟᱵᱚᱨᱮᱱ ᱦᱚᱲ ᱡᱩᱫᱤ ᱵᱟᱵᱚᱱ ᱦᱮᱞᱯ ᱠᱚᱣᱟ, ᱛᱚ ᱚᱠᱚᱭ ᱦᱮᱞᱯ? ᱮᱴᱟᱜ ᱦᱚᱲ ᱢᱟ ᱵᱟᱠᱚ ᱦᱮᱞᱯ ᱵᱚᱱᱟ ᱟᱵᱚᱱ᱾ ᱦᱮᱸ, ᱱᱟ ᱮᱢᱯᱤ ᱦᱮᱞᱯ ᱢᱮᱭᱟᱭ, ᱱᱟ ᱮᱢᱮᱞᱮ᱾ ᱟᱹᱵᱤᱱ ᱦᱚᱸ ᱡᱩᱫᱤ ᱛᱟᱦᱮᱸ ᱠᱟᱛᱮ ᱨᱮᱦᱚᱸ ᱵᱟᱹᱵᱤᱱ ᱦᱮᱞᱯ ᱞᱮᱭᱟ, ᱛᱟᱦᱚᱞᱮ ᱫᱚ ᱵᱚᱲᱚ ᱫᱩᱠ ᱨᱮᱭᱟᱜ ᱵᱮᱯᱟᱨ ᱠᱟᱱᱟ᱾ ᱟᱫᱚ ᱱᱚᱜᱼᱚ ᱱᱚᱝᱠᱟ ᱠᱟᱹᱡ ᱱᱟᱥᱮᱱᱟᱜ ᱵᱚᱱ ᱪᱮᱸᱜᱷᱟᱜ ᱢᱟ, ᱪᱚᱴᱠᱟᱨᱚᱜ ᱢᱟᱵᱚᱱ᱾ ᱟᱵᱚ ᱞᱟᱹᱜᱤᱫ ᱜᱮ, ᱟᱵᱚᱨᱮᱱ ᱱᱮᱠᱥᱴ ᱡᱮᱱᱟᱨᱮᱥᱚᱱ ᱦᱚᱱ ᱜᱮᱨᱟ ᱠᱚ ᱞᱟᱹᱜᱤᱫ ᱜᱮ ᱟᱵᱚᱣᱟᱜ ᱡᱟᱹᱛᱤ, ᱥᱟᱶᱛᱟ, ᱫᱷᱚᱨᱚᱢ, ᱪᱤᱠᱤ ᱟᱵᱚ ᱵᱚᱱ ᱞᱟᱦᱟᱜ ᱢᱟ, ᱫᱟᱲᱮᱭᱟᱜ ᱢᱟ᱾ ᱟᱹᱞᱤᱧ ᱱᱤᱛᱚᱜ ᱢᱮᱱᱟᱜ ᱞᱤᱧᱟ, ᱴᱷᱤᱠ ᱟᱪᱷᱮ, ᱟᱨ ᱠᱤᱪᱷᱩ ᱫᱤᱱ ᱫᱚ ᱟᱹᱞᱤᱧ ᱦᱚᱸ ᱵᱟᱹᱞᱤᱧ ᱛᱟᱦᱮᱱᱟ ᱱᱟᱦᱟᱜ᱾ ᱛᱚ ᱡᱟᱦᱟᱸ ᱛᱤᱱᱟᱹᱜ ᱟᱹᱞᱤᱧ ᱞᱤᱧ ᱫᱟᱲᱮᱭᱟᱜ ᱠᱟᱱᱟ, ᱟᱹᱞᱤᱧ ᱦᱚᱛᱮᱛᱮ ᱱᱚᱣᱟ ᱞᱤᱧ ᱨᱟᱠᱟᱵᱮᱜᱼᱟ, ᱱᱚᱣᱟ ᱞᱤᱧ ᱯᱟᱥᱱᱟᱣᱮᱜᱼᱟ᱾ ᱚᱱᱠᱟ ᱫᱚ ᱟᱹᱰᱤ ᱜᱮ ᱮᱱᱮᱢ ᱢᱮᱱᱟᱜ ᱛᱟᱹᱞᱤᱧᱟ᱾ ᱚᱱᱠᱟ ᱩᱭᱦᱟᱹᱨ ᱞᱮᱠᱷᱟᱱ ᱫᱚ ᱪᱷᱟᱛᱨᱟ ᱵᱩᱨᱩ ᱠᱚ ᱥᱮᱱ ᱠᱷᱚᱱ, ᱢᱟᱱᱮ, ᱚᱱᱟ ᱦᱚᱸ ᱫᱷᱟᱨᱢᱤᱠ ᱥᱛᱷᱟᱱ ᱦᱚᱸ ᱜᱷᱟᱴᱥᱤᱞᱟ ᱮᱥᱮᱠᱟ ᱜᱮ ᱪᱷᱟᱛᱨᱟ ᱵᱩᱨᱩ ᱵᱚᱸᱜᱟ ᱵᱩᱨᱩ, ᱵᱤᱫᱩ ᱪᱟᱸᱫᱟᱱᱟᱜ ᱵᱚᱸᱜᱟ ᱫᱚ ᱚᱸᱰᱮ ᱠᱤᱱ ᱮᱦᱚᱵ ᱟᱠᱟᱫᱼᱟ᱾ ᱱᱩᱭ ᱯᱟᱨᱥᱮᱛ ᱜᱚᱢᱠᱮ, ᱱᱩᱭ ᱮᱥᱮᱠᱟ, ᱜᱷᱟᱴᱥᱤᱞᱟ ᱮᱥᱮᱠᱟ ᱜᱮ ᱚᱱᱟ ᱠᱚᱫᱚ ᱠᱤᱱ ᱮᱦᱚᱵ ᱟᱠᱟᱫᱼᱟ᱾ ᱟᱨ ᱮᱢᱱᱤ ᱵᱚᱦᱩᱛ ᱥᱟᱨᱟ ᱤᱭᱩᱴᱤᱭᱩᱵᱽ ᱠᱚᱨᱮ ᱦᱚᱲ ᱠᱚᱠᱚ ᱞᱟᱹᱭ ᱟᱠᱟᱫᱼᱟ ᱡᱮ ᱦᱳᱭ, ᱱᱚᱣᱟ ᱫᱚ ᱜᱷᱟᱴᱥᱤᱞᱟ ᱪᱟᱸᱜᱟ ᱦᱟᱜ ᱠᱟᱱ ᱜᱮᱭᱟ, ᱚᱱᱟ ᱚᱸᱰᱮᱱᱟᱜ, ᱚᱱᱟ ᱩᱱᱤᱭᱟᱜ ᱤᱭᱟᱹ ᱥᱟᱶᱛᱮ᱾ ᱱᱤᱛᱚᱜ ᱚᱸᱰᱮ ᱞᱩᱜᱩ ᱵᱩᱨᱩ ᱞᱮᱠᱟ ᱚᱸᱰᱮ ᱦᱚᱲ ᱠᱚ ᱡᱟᱣᱨᱟᱜ ᱠᱟᱱᱟ, ᱵᱤᱦᱟᱨ, ᱵᱮᱝᱜᱚᱞ, ᱩᱲᱤᱥᱥᱟ ᱠᱷᱚᱱ ᱠᱚ ᱦᱤᱡᱩᱜ ᱠᱟᱱᱟ᱾ ᱪᱷᱟᱛᱨᱟ ᱵᱩᱨᱩ ᱨᱮ? ᱦᱚᱸ, ᱪᱷᱟᱛᱨᱟ ᱵᱩᱨᱩ ᱨᱮ᱾ ᱟᱪᱪᱷᱟ᱾ ᱦᱤᱡᱩᱜ ᱵᱤᱱ, ᱢᱟᱱᱮ ᱱᱚᱣᱟ ᱜᱩᱨ ᱢᱟᱦᱟ ᱨᱮ, ᱱᱚᱜᱼᱚᱭ ᱪᱟᱞᱟᱣᱮᱱᱟ ᱥᱮ ᱢᱟᱜᱽ ᱠᱩᱱᱟᱹᱢᱤ, ᱦᱮᱸ, ᱜᱩᱨ ᱢᱟᱦᱟ ᱨᱮ ᱚᱸᱰᱮ ᱤᱭᱟᱹ ᱠᱚᱫᱚ ᱵᱚᱸᱜᱟᱭᱟᱠᱚ, ᱵᱚᱸᱜᱟ ᱵᱩᱨᱩᱭᱟᱠᱚ ᱚᱸᱰᱮ᱾ ᱠᱟᱞᱚᱢ ᱦᱤᱡᱩᱜ ᱵᱤᱱ, ᱧᱮᱞᱟᱵᱤᱱ᱾ ᱟᱪᱪᱷᱟ ᱜᱚᱢᱠᱮ, ᱟᱫᱚ ᱢᱟᱱᱚᱛᱟᱱ ᱵᱤᱫᱷᱟᱭᱚᱠ ᱜᱚᱢᱠᱮ ᱨᱟᱢᱫᱟᱥ ᱥᱚᱨᱮᱱ ᱜᱚᱢᱠᱮ, ᱟᱹᱵᱤᱱ ᱴᱷᱮᱱ ᱱᱩᱠᱩ ᱮᱥᱮᱠᱟ ᱠᱚᱣᱟᱜ ᱱᱮᱦᱚᱨ ᱥᱮ ᱟᱵᱚ ᱥᱟᱱᱛᱟᱲ ᱜᱟᱶᱛᱟ ᱨᱮᱱ ᱡᱟᱦᱟᱸᱭ ᱢᱮᱱᱟᱜ ᱠᱚᱣᱟ, ᱥᱟᱱᱛᱟᱲ ᱵᱤᱨᱳᱫᱷ ᱨᱮᱱ ᱡᱟᱦᱟᱸᱭ ᱢᱮᱱᱟᱜ ᱠᱚᱣᱟ, ᱩᱱᱠᱩ ᱠᱚ ᱱᱮᱦᱚᱨᱚᱜ ᱠᱟᱱᱟ, ᱮᱥᱮᱠᱟᱭ ᱱᱮᱦᱚᱨᱚᱜ ᱠᱟᱱᱟ, ᱱᱚᱣᱟ ᱦᱚᱸ ᱱᱚᱜᱼᱚ ᱱᱚᱣᱟ ᱦᱮᱰ ᱚᱯᱷᱤᱥ ᱡᱟᱦᱟᱸ ᱢᱮᱱᱟᱜᱼᱟ ᱮᱥᱮᱠᱟ ᱨᱮᱱᱟᱜ, ᱡᱷᱟᱲᱠᱷᱚᱸᱰ ᱮᱥᱮᱠᱟ ᱨᱮᱱᱟᱜ ᱦᱮᱰ ᱚᱯᱷᱤᱥ, ᱱᱚᱣᱟ ᱦᱚᱸ ᱱᱚᱣᱟ ᱞᱮᱠᱟᱜᱮ ᱱᱩᱠᱩ ᱜᱚᱨᱠᱷᱟ ᱦᱟᱜ ᱚᱯᱷᱤᱥ ᱡᱟᱦᱟᱸ ᱢᱮᱱᱟᱜᱼᱟ, ᱜᱚᱨᱠᱷᱟ ᱚᱯᱷᱤᱥ ᱟᱠᱚᱣᱟᱜ, ᱩᱱᱠᱩ ᱞᱟᱹᱜᱤᱫ ᱵᱮᱱᱟᱣ ᱟᱠᱟᱱᱟ, ᱵᱟᱣᱩᱱᱰᱟᱨᱤ ᱠᱚ ᱵᱮᱱᱟᱣ ᱟᱠᱟᱱᱟ, ᱮᱢᱟᱱ ᱛᱮ ᱮᱢᱟᱱ ᱠᱚ ᱵᱷᱤᱛᱨᱤ ᱨᱮ ᱟᱹᱜᱩ ᱟᱠᱟᱱᱟ᱾ ᱩᱱᱠᱩ ᱞᱮᱠᱟᱜᱮ ᱱᱚᱰᱮ ᱦᱚᱸ ᱠᱟᱹᱴᱤᱡ ᱵᱮᱵᱚᱥᱛᱷᱟ ᱞᱮᱠᱷᱟᱱ ᱟᱹᱰᱤᱜᱮ ᱱᱟᱯᱟᱭ ᱠᱚᱜᱼᱟ᱾ ᱱᱟᱯᱟᱭᱚᱜᱼᱟ, ᱦᱮᱸ᱾ ᱮᱱᱠᱷᱟᱱ ᱟᱹᱵᱤᱱ ᱡᱩᱜᱮ ᱡᱩᱜᱮ ᱠᱚ ᱩᱭᱦᱟᱹᱨ ᱠᱟᱹᱵᱤᱱᱟ᱾ ᱩᱭᱦᱟᱹᱨ ᱠᱟᱹᱵᱤᱱᱟ᱾ ᱢᱟ ᱮᱱᱠᱷᱟᱱ ᱱᱤᱭᱟᱹ ᱠᱚᱜᱮ᱾ ᱜᱷᱟᱴᱥᱤᱞᱟᱹ ᱠᱷᱚᱱ ᱟᱹᱞᱤᱧ ᱫᱷᱚᱱᱚᱱᱡᱚᱭ ᱥᱚᱨᱮᱱ, ᱠᱮᱢᱨᱟᱢᱮᱱ ᱥᱟᱹᱞᱠᱷᱩᱨᱟᱢ ᱥᱚᱨᱮᱱ ᱥᱟᱶᱛᱮ ᱥᱟᱱᱟᱢ ᱠᱚ ᱞᱟᱥᱟᱬᱦᱮᱫ ᱡᱚᱦᱟᱨ᱾ ᱡᱚᱦᱟᱨ ᱜᱮ᱾ ᱦᱮᱸ, ᱴᱷᱤᱠ ᱜᱮᱭᱟ᱾